ᱡᱚᱦᱟᱨ᱾ ᱢᱤᱫᱴᱮᱱ ᱱᱚᱝᱠᱟᱱ ᱜᱷᱚᱴᱚᱱᱟ ᱜᱷᱚᱴᱟᱣ ᱠᱟᱱᱟ, ᱡᱟᱦᱟᱸ ᱞᱟᱹᱜᱤᱫ ᱫᱚ ᱥᱟᱱᱟᱢ ᱠᱚᱣᱟᱜ ᱜᱮ ᱜᱚᱲᱚ ᱫᱚᱨᱠᱟᱨᱚᱜ ᱠᱟᱱᱟ᱾ ᱟᱵᱚ ᱵᱚᱱ ᱵᱟᱲᱟᱭᱟ, ᱞᱩᱜᱩᱵᱩᱨᱩ ᱜᱷᱟᱱᱴᱟ ᱵᱟᱲᱤ ᱫᱚ ᱟᱵᱚᱣᱟᱜ ᱫᱷᱚᱨᱚᱢ ᱜᱟᱲ ᱠᱟᱱᱟ, ᱢᱮᱱᱠᱷᱟᱱ ᱛᱤᱦᱤᱧ ᱱᱚᱣᱟ ᱫᱷᱚᱨᱚᱢ ᱜᱟᱲ ᱥᱚᱨᱠᱟᱨ ᱟᱡ ᱞᱮᱠᱟᱱᱟᱜ ᱟᱭᱤᱱ ᱠᱟᱹᱱᱩᱱ ᱟᱹᱜᱩ ᱠᱟᱛᱮ ᱫᱷᱚᱨᱚᱢ ᱜᱟᱲ ᱦᱟᱛᱟᱣ ᱨᱮᱭᱟᱜ ᱮ ᱠᱩᱨᱩᱢᱩᱴᱩᱭᱮᱫᱟ᱾ ᱡᱟᱦᱟᱸ ᱞᱮᱠᱟ ᱵᱚᱱ ᱵᱟᱲᱟᱭᱟ, ᱥᱟᱱᱛᱟᱲ ᱠᱚᱜᱮ ᱱᱚᱣᱟ ᱵᱤᱨ ᱵᱩᱨᱩ ᱠᱚ ᱵᱟᱧᱪᱟᱣ ᱫᱚᱦᱚ ᱟᱠᱟᱫᱟ ᱠᱚ, ᱢᱮᱱᱠᱷᱟᱱ ᱛᱤᱦᱤᱧ ᱥᱚᱨᱠᱟᱨ ᱟᱭᱟᱜ ᱥᱟᱨᱛᱷᱚ ᱞᱟᱹᱜᱤᱫ ᱥᱮ ᱟᱭᱟᱜ ᱱᱤᱡᱮᱨᱟᱜ ᱚᱱᱠᱟᱱᱟᱜ ᱡᱟᱦᱟᱱᱟᱜ ᱠᱟᱹᱢᱤ ᱠᱟᱹᱥᱱᱤ ᱠᱚ ᱠᱚᱨᱟᱣ ᱞᱟᱹᱜᱤᱫ ᱱᱚᱣᱟ ᱟᱵᱚᱣᱟᱜ ᱵᱩᱨᱩ ᱠᱚᱭ ᱦᱟᱛᱟᱣ ᱮᱫᱟᱭ᱾ ᱥᱩᱫᱷᱩ ᱵᱩᱨᱩ ᱫᱚ ᱵᱟᱝ, ᱟᱵᱚᱣᱟᱜ ᱡᱟᱦᱟᱸ ᱵᱩᱨᱩ ᱫᱷᱚᱨᱚᱢ ᱜᱟᱲ, ᱚᱱᱟ ᱠᱚᱦᱚᱸᱭ ᱦᱟᱛᱟᱣ ᱮᱫᱟᱭ᱾ ᱚᱱᱟ ᱵᱩᱨᱩ ᱫᱷᱚᱨᱚᱢ ᱜᱟᱲ ᱨᱮᱭᱟᱜ ᱫᱚ ᱡᱩᱫᱤ ᱠᱟᱜᱚᱡᱽ ᱯᱚᱛᱨᱚ ᱨᱮᱭᱟᱜ ᱠᱟᱛᱷᱟᱢ ᱞᱟᱹᱭᱟ, ᱠᱟᱜᱚᱡᱽ ᱫᱚ ᱚᱠᱟᱨᱮᱢ ᱞᱟᱹᱭᱟ ᱧᱟᱢᱟᱢ? ᱛᱤᱦᱤᱧ ᱡᱩᱫᱤ ᱵᱚᱱ ᱞᱟᱹᱭᱟᱵᱚᱱ ᱚᱱᱠᱟᱱᱟᱜ ᱠᱟᱛᱷᱟ, ᱮᱴᱟᱜ ᱠᱚᱣᱟᱜ ᱦᱚᱸᱛᱚ ᱚᱱᱠᱟᱱᱟᱜ ᱢᱮᱱᱟᱜ ᱜᱮᱛᱟ ᱠᱚᱣᱟ, ᱡᱟᱦᱟᱸ ᱨᱮᱫᱚ ᱠᱟᱜᱚᱡᱽ ᱠᱚ ᱵᱟᱹᱱᱩᱜᱼᱟ᱾ ᱢᱮᱱᱠᱷᱟᱱ ᱛᱤᱦᱤᱧ ᱟᱵᱚ ᱜᱮ ᱪᱮᱫᱟᱜ ᱮ ᱢᱮᱛᱟᱣᱟᱵᱚᱱ ᱠᱟᱱᱟ ᱥᱩᱫᱷᱩ ᱠᱟᱜᱚᱡᱽ ᱨᱮᱭᱟᱜ ᱠᱟᱛᱷᱟ, ᱟᱨ ᱩᱱᱠᱩ ᱫᱚ ᱵᱟᱝ? ᱟᱵᱚᱣᱟᱜ ᱫᱷᱚᱨᱚᱢ ᱜᱟᱲ ᱠᱚᱜᱮ ᱧᱮᱞ ᱧᱟᱢ ᱮᱫᱟᱭ, ᱱᱚᱣᱟ ᱫᱚ ᱵᱟᱝ ᱴᱷᱤᱠᱟᱹᱱᱟ᱾ ᱵᱟᱲᱟᱭᱟᱵᱚᱱ ᱟᱵᱚ ᱡᱟᱦᱟᱸ ᱞᱮᱠᱟ ᱥᱟᱝᱵᱤᱫᱷᱟᱱᱤᱠ ᱫᱤᱠ ᱫᱤᱭᱮ ᱦᱚᱸ ᱡᱮ ᱡᱮᱠᱳᱱᱳ ᱫᱷᱚᱨᱢᱚ ᱨᱮᱱ ᱦᱚᱲ ᱟᱢ ᱡᱟᱦᱟᱸ ᱞᱮᱠᱟᱛᱮ ᱩᱱᱤ ᱵᱟᱢ ᱚᱥᱩᱵᱤᱫᱷᱟ ᱫᱟᱲᱮᱭᱟᱭᱟ, ᱪᱮᱫᱟᱜ ᱥᱮ ᱩᱱᱤᱭᱟᱜ ᱫᱷᱚᱨᱢᱚ ᱨᱚᱠᱠᱷᱟ ᱨᱮᱭᱟᱜ ᱥᱟᱝᱵᱤᱫᱷᱟᱱᱤᱠ ᱟᱭᱤᱱ ᱦᱚᱸ ᱢᱮᱱᱟᱜ ᱜᱮᱭᱟ᱾ ᱚᱱᱟ ᱠᱷᱟᱹᱛᱤᱨ ᱛᱮ ᱥᱟᱱᱟᱢ ᱫᱮᱥ ᱫᱤᱥᱩᱣᱟᱹ ᱨᱮᱱ ᱦᱚᱲ ᱠᱚᱴᱷᱮᱱ ᱱᱮᱦᱚᱨ ᱛᱟᱦᱮᱱ ᱠᱟᱱᱟ, ᱫᱟᱨᱟᱭ ᱠᱟᱱ 5 ᱱᱚᱵᱷᱮᱢᱵᱚᱨ 2023 ᱨᱚᱵᱤᱵᱟᱨ ᱦᱤᱞᱳᱜ ᱞᱩᱜᱩᱵᱩᱨᱩ ᱜᱷᱟᱱᱴᱟ ᱵᱟᱲᱤ ᱨᱮᱵᱚᱱ ᱥᱮᱴᱮᱨᱚᱜᱼᱟ ᱟᱨ ᱫᱚᱨᱵᱟᱨ ᱪᱟᱹᱴᱤᱱ ᱨᱮ ᱢᱤᱫ ᱢᱟᱨᱟᱝ ᱜᱟᱞᱚᱪ ᱥᱮ ᱜᱟᱞᱢᱟᱨᱟᱣ ᱟᱠᱷᱲᱟ ᱫᱚᱦᱚ ᱦᱩᱭ ᱠᱟᱱᱟ᱾ ᱱᱚᱣᱟ ᱜᱟᱞᱢᱟᱨᱟᱣ ᱟᱠᱷᱲᱟ ᱨᱮᱫᱚ ᱥᱩᱫᱷᱩ ᱟᱵᱚ ᱞᱩᱜᱩᱵᱩᱨᱩ ᱜᱷᱟᱱᱴᱟ ᱵᱟᱲᱤ ᱫᱚ ᱵᱟᱝ, ᱚᱱᱟ ᱥᱟᱶ ᱥᱟᱶᱛᱮ ᱟᱵᱚᱣᱟᱜ ᱡᱟᱦᱟᱸ ᱛᱤᱱᱟᱹᱜ ᱵᱤᱨ ᱵᱩᱨᱩ ᱥᱮ ᱟᱵᱚᱣᱟᱜ ᱡᱟᱦᱟᱸ ᱛᱤᱱᱟᱹᱜ ᱜᱮ ᱱᱚᱝᱠᱟᱱᱟᱜ ᱥᱟᱶᱛᱟ ᱨᱮᱭᱟᱜ ᱟᱹᱨᱤᱪᱟᱹᱞᱤ ᱟᱠᱷᱲᱟ ᱠᱚ ᱢᱮᱱᱟᱜᱼᱟ, ᱚᱱᱟ ᱠᱚ ᱪᱟᱵᱟ ᱨᱮᱭᱟᱜ ᱠᱩᱨᱩᱢᱩᱴᱩ ᱨᱮ ᱢᱮᱱᱟᱭᱟ᱾ ᱚᱱᱟ ᱠᱚ ᱪᱤᱠᱟᱹᱛᱮᱵᱚᱱ ᱵᱟᱧᱪᱟᱣᱟ, ᱚᱱᱟ ᱠᱚ ᱞᱟᱹᱜᱤᱫ ᱜᱟᱞᱢᱟᱨᱟᱣ ᱟᱨ ᱥᱟᱶ ᱥᱟᱶᱛᱮ ᱟᱨᱚ ᱱᱚᱣᱟ ᱞᱩᱜᱩᱵᱩᱨᱩ ᱵᱟᱧᱪᱟᱣ ᱨᱮᱭᱟᱜ ᱦᱚᱸᱵᱚᱱ ᱜᱟᱞᱢᱟᱨᱟᱣ ᱟᱵᱚᱱ᱾ ᱚᱱᱟ ᱥᱟᱶ ᱥᱟᱶᱛᱮ ᱟᱨᱚ ᱟᱭᱢᱟ ᱜᱚᱴᱮᱡ ᱜᱟᱞᱢᱟᱨᱟᱣ ᱨᱮᱭᱟᱜ ᱠᱟᱛᱷᱟ ᱢᱮᱱᱟᱜᱼᱟ, ᱡᱟᱦᱟᱸ ᱞᱮᱠᱟ ᱵᱚᱱ ᱵᱟᱲᱟᱭᱟᱵᱚᱱ UCC ᱢᱮᱱᱛᱮ ᱡᱟᱦᱟᱸ ᱟᱭᱤᱱ ᱥᱚᱨᱠᱟᱨᱮ ᱟᱹᱜᱩᱭᱮᱫᱟᱭ, ᱚᱱᱟ ᱟᱭᱤᱱ ᱵᱤᱨᱩᱫᱽᱫᱷᱮ ᱨᱮᱭᱟᱜ ᱦᱚᱸ ᱠᱟᱛᱷᱟ ᱢᱮᱱᱟᱜᱼᱟ, ᱵᱚᱱ ᱥᱨᱤᱡᱚᱱ ᱟᱭᱤᱱ ᱢᱮᱱᱟᱜᱼᱟ, ᱟᱹᱰᱤ ᱠᱤᱪᱷᱩ ᱱᱚᱝᱠᱟᱱᱟᱜ ᱜᱟᱞᱢᱟᱨᱟᱣ ᱠᱟᱛᱷᱟ ᱠᱚ ᱢᱮᱱᱟᱜᱼᱟ᱾ ᱚᱱᱟ ᱠᱷᱟᱹᱛᱤᱨ ᱛᱮ ᱟᱯᱮ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ ᱡᱮ ᱫᱟᱨᱟᱭ ᱠᱟᱱ 5 ᱱᱚᱵᱷᱮᱢᱵᱚᱨ 2023 ᱫᱚᱢᱮᱞ ᱫᱚᱢᱮᱞ ᱞᱩᱜᱩᱵᱩᱨᱩ ᱨᱮᱵᱚᱱ ᱥᱮᱴᱮᱨᱚᱜᱼᱟ᱾ ᱥᱮᱴᱮᱨ ᱠᱟᱛᱮ ᱱᱚᱣᱟ ᱡᱟᱦᱟᱸ ᱵᱤᱥᱟᱞ ᱡᱚᱱᱚ ᱟᱠᱨᱳᱥ ᱢᱚᱦᱟ ᱡᱩᱴᱟᱹᱱ ᱥᱚᱵᱷᱟ ᱠᱟᱱᱟ, ᱱᱚᱣᱟ ᱥᱚᱵᱷᱟ ᱵᱚᱱ ᱥᱟᱹᱠᱷᱤ ᱥᱚᱵᱷᱟᱭᱟᱵᱚᱱ ᱟᱨ ᱥᱚᱨᱠᱟᱨ ᱵᱚᱱ ᱵᱟᱲᱟᱭ ᱦᱚᱪᱚᱭᱮᱭᱟ ᱢᱮᱱᱛᱮ ᱟᱹᱫᱤᱵᱟᱹᱥᱤ ᱠᱚᱫᱚ ᱱᱤᱛᱚᱜ ᱦᱚᱸ ᱵᱟᱧᱪᱟᱣ ᱜᱮ ᱢᱮᱱᱟᱜ ᱠᱚᱣᱟ ᱟᱨ ᱩᱱᱠᱩ ᱜᱮᱠᱚ ᱵᱟᱧᱪᱟᱣ ᱫᱚᱦᱚ ᱟᱠᱟᱫᱟ ᱠᱚ ᱱᱚᱣᱟ ᱵᱤᱨ ᱵᱩᱨᱩ ᱯᱟᱠᱲᱟᱣ ᱠᱚ᱾ ᱟᱨ ᱵᱤᱨ ᱵᱩᱨᱩ ᱫᱚ ᱵᱟᱝ ᱠᱚ ᱪᱟᱵᱟ ᱦᱚᱪᱚᱣᱟᱜᱼᱟ, ᱪᱮᱫᱟᱜ ᱥᱮ ᱵᱤᱨ ᱵᱩᱨᱩ ᱪᱟᱵᱟ ᱞᱮᱱᱠᱷᱟᱱ ᱫᱚ ᱥᱩᱫᱷᱩ ᱟᱵᱚ ᱥᱟᱱᱛᱟᱲ ᱠᱚᱣᱟᱜ ᱫᱚ ᱵᱟᱝ ᱥᱮ ᱠᱷᱮᱨᱣᱟᱞ ᱠᱚᱣᱟᱜ ᱫᱚ ᱚᱥᱩᱵᱤᱫᱷᱟ ᱫᱚ ᱵᱟᱝ ᱦᱩᱭᱩᱜᱼᱟ, ᱥᱟᱱᱟᱢ ᱡᱟᱹᱛᱤᱭᱟᱜ ᱚᱥᱩᱵᱤᱫᱷᱟ ᱦᱩᱭᱩᱜᱼᱟ᱾ ᱡᱟᱦᱟᱸ ᱞᱮᱠᱟ ᱡᱩᱫᱤ ᱥᱟᱭᱮᱱᱴᱤᱯᱷᱤᱠ ᱨᱤᱡᱚᱱ ᱛᱮᱵᱚᱱ ᱞᱟᱹᱭᱟᱵᱚᱱ, ᱵᱤᱨ ᱵᱩᱨᱩ ᱪᱟᱵᱟ ᱞᱮᱱᱠᱷᱟᱱ ᱫᱚ ᱚᱠᱥᱤᱡᱮᱱ ᱨᱮᱭᱟᱜ ᱚᱵᱷᱟᱵ ᱦᱩᱭᱩᱜᱼᱟ᱾ ᱱᱚᱣᱟ ᱫᱚ ᱥᱚᱨᱠᱟᱨ ᱵᱟᱲᱟᱭ ᱠᱟᱛᱮ ᱦᱚᱸ ᱱᱟᱡᱟᱨ ᱟᱱᱫᱟᱡ ᱫᱟᱭ, ᱩᱱᱤ ᱟᱹᱰᱤ ᱢᱟᱨᱟᱝ ᱵᱤᱯᱚᱫ ᱨᱮ ᱜᱤᱰᱤᱭᱮᱫ ᱵᱚᱱᱟᱭ, ᱚᱱᱟ ᱫᱚ ᱟᱡ ᱵᱷᱟᱹᱜᱤ ᱴᱷᱤᱠ ᱜᱮ ᱵᱟᱲᱟᱭᱟᱭ᱾ ᱢᱮᱱᱠᱷᱟᱱ ᱟᱵᱚ ᱱᱤᱛᱚᱜ ᱠᱩᱨᱩᱢᱩᱴᱩᱭ ᱦᱩᱭᱩᱜ ᱛᱟᱵᱚᱱᱟ ᱡᱟᱦᱟᱸ ᱞᱮᱠᱟ ᱠᱟᱛᱮᱫ ᱜᱮ ᱫᱤᱥᱚᱢ ᱵᱟᱧᱪᱟᱣ, ᱟᱵᱚᱣᱟᱜ ᱠᱷᱮᱨᱣᱟᱞ ᱠᱚᱣᱟᱜ ᱫᱷᱚᱨᱚᱢ ᱜᱟᱲ ᱵᱟᱧᱪᱟᱣ, ᱠᱷᱮᱨᱣᱟᱞ ᱠᱚᱣᱟᱜ ᱫᱷᱚᱨᱚᱢ ᱵᱟᱭᱥᱤ ᱡᱟᱭᱜᱟ ᱠᱚ ᱵᱟᱧᱪᱟᱣ, ᱟᱨ ᱚᱱᱠᱟᱱᱟᱜ ᱡᱟᱭᱜᱟ ᱠᱚ ᱵᱟᱧᱪᱟᱣ ᱞᱟᱹᱜᱤᱫ ᱠᱩᱨᱩᱢᱩᱴᱩᱭ ᱦᱩᱭᱩᱜ ᱛᱟᱵᱚᱱᱟ᱾ ᱚᱱᱟ ᱠᱷᱟᱹᱛᱤᱨ ᱛᱮ ᱟᱨᱚ ᱢᱤᱫ ᱫᱷᱟᱣ ᱱᱮᱦᱚᱨ ᱥᱟᱱᱟᱢ ᱠᱚᱜᱮ, ᱢᱟ ᱫᱮᱞᱟᱵᱚᱱ, ᱫᱮᱞᱟᱵᱚᱱ ᱫᱟᱨᱟᱭ ᱠᱟᱱ 5 ᱚᱠᱴᱳᱵᱚᱨ 2023 ᱞᱩᱜᱩᱵᱩᱨᱩ ᱨᱮ ᱥᱮᱴᱮᱨᱚᱜᱼᱟ ᱵᱚᱱ᱾ ᱥᱮᱴᱮᱨ ᱠᱟᱛᱮᱫ ᱚᱸᱰᱮᱱᱟᱜ ᱡᱟᱦᱟᱸ ᱜᱟᱞᱚᱪ ᱟᱠᱷᱲᱟ ᱥᱮ ᱡᱟᱦᱟᱱᱟᱜ ᱡᱟᱦᱟᱸ ᱡᱚᱱᱚ ᱟᱠᱨᱳᱥ ᱢᱟᱦᱟ ᱡᱩᱴᱟᱱ ᱟᱠᱷᱲᱟ ᱢᱮᱱᱟᱜᱼᱟ, ᱚᱱᱟ ᱵᱚᱱ ᱥᱟᱹᱠᱷᱤ ᱥᱚᱵᱷᱟᱭᱟᱵᱚᱱ᱾ ᱥᱟᱱᱟᱢ ᱠᱷᱮᱨᱣᱟᱞ ᱠᱚᱜᱮ ᱦᱩᱞ ᱡᱚᱦᱟᱨ ᱟᱛᱮᱫ ᱛᱮᱦᱮᱧᱟᱜ ᱱᱚᱣᱟ ᱦᱩᱞ ᱥᱟᱸᱫᱮᱥ ᱵᱚᱱ ᱯᱟᱥᱱᱟᱣ ᱠᱮᱫᱟ᱾